ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚ ᱥᱟᱹᱜᱩᱱ ᱫᱟᱨᱟᱢ ᱯᱮ ᱛᱩᱞᱩᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱡᱚᱛᱚ ᱠᱚᱜᱮ ᱡᱤᱥᱩ ᱢᱟᱨᱟᱝ᱾ ᱟᱹᱰᱤ ᱫᱤᱱ ᱵᱟᱫ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱟᱱᱛᱮ ᱦᱤᱡᱩᱜ ᱠᱟᱱ ᱛᱟᱵᱚᱱᱟ᱾ ᱵᱤᱪ ᱨᱮ ᱟᱭᱢᱟ ᱮᱴᱠᱮᱴᱚᱬᱮ ᱠᱷᱟᱹᱛᱤᱨ ᱛᱮ ᱵᱷᱤᱰᱤᱭᱳ ᱠᱚ ᱵᱟᱝ ᱵᱮᱱᱟᱣ ᱦᱩᱭ ᱫᱟᱲᱮᱭᱟᱫᱟ᱾ ᱟᱨ ᱚᱱᱟ ᱞᱮᱠᱟᱛᱮ ᱵᱷᱤᱰᱤᱭᱳ ᱵᱟᱹᱧ ᱵᱮᱱᱟᱣ ᱫᱟᱲᱮᱭᱟᱜ ᱵᱚᱱ ᱤᱭᱟᱹᱛᱮ ᱟᱭᱢᱟ ᱦᱚᱲ ᱛᱟᱺᱜᱤ ᱛᱟᱲᱟᱜ ᱨᱮ ᱢᱮᱱᱟᱜ ᱵᱚᱱᱟ, ᱦᱩᱭ ᱫᱟᱲᱮᱭᱟᱜᱼᱟ, ᱤᱠᱟᱹᱧ ᱦᱟᱛᱟᱣᱟ᱾ ᱟᱫᱚ ᱱᱤᱛ ᱥᱚᱢᱚᱭ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱞᱟᱹᱜᱤᱫ ᱛᱤᱧ ᱦᱤᱡᱩᱜ ᱠᱟᱱ ᱛᱟᱵᱚᱱᱟ᱾ ᱡᱟᱭᱦᱳᱠ, ᱫᱮᱞᱟ ᱛᱚᱵᱮ ᱵᱷᱤᱰᱤᱭᱳ ᱵᱚᱱ ᱮᱛᱚᱦᱚᱵᱟ᱾ ᱟᱨ ᱱᱚᱣᱟ ᱠᱟᱛᱷᱟ ᱪᱷᱟᱹᱴᱭᱟᱹᱨ ᱞᱟᱦᱟᱨᱮ ᱵᱟᱲᱟᱭ ᱦᱚᱪᱚ ᱠᱟᱵᱚᱱ ᱫᱚ ᱱᱚᱣᱟ ᱠᱟᱱᱟ, ᱟᱵᱚᱨᱮᱱ ᱵᱟᱵᱟᱧᱪᱟ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱯᱩᱨᱤ ᱛᱮᱭ ᱟᱬᱜᱚ ᱞᱮᱱ ᱛᱟᱦᱮᱸ ᱠᱟᱱᱟ᱾ ᱟᱨ ᱟᱬᱜᱚ ᱨᱮᱭᱟᱜ ᱟᱹᱰᱤ ᱢᱟᱨᱟᱝ ᱡᱚᱥ ᱥᱮ ᱢᱚᱛᱞᱚᱵ ᱫᱚ ᱱᱚᱣᱟ ᱛᱟᱦᱮᱸ ᱠᱟᱱᱟ, 700 ᱥᱚᱛᱟᱵᱫᱤ ᱞᱟᱦᱟᱨᱮ, ᱭᱟᱱᱤ ᱠᱤ ᱡᱮᱥᱟᱭ ᱱᱟᱵᱤ ᱱᱟᱵᱤ ᱞᱮᱫ ᱛᱟᱦᱮᱸ ᱠᱟᱱᱟ, ᱱᱚᱣᱟᱭ ᱢᱮᱱ ᱞᱮᱫ ᱛᱟᱦᱮᱸ ᱠᱟᱱᱟ, ᱢᱤᱫᱴᱮᱱ ᱠᱟᱹᱣᱨᱤ ᱛᱮ ᱵᱷᱟᱹᱨᱛᱤ ᱦᱚᱲ ᱢᱤᱫᱴᱮᱱ ᱠᱚᱲᱟ ᱜᱤᱫᱽᱨᱟᱹ ᱡᱟᱱᱟᱢᱮᱭᱟ, ᱩᱱᱤ ᱧᱩᱛᱩᱢ ᱫᱚ ᱮᱢᱟᱱᱩᱭᱮᱞ ᱠᱚ ᱫᱚᱦᱚᱭ ᱛᱟᱭᱟ᱾ ᱩᱱᱤ ᱫᱚ ᱛᱚᱨᱡᱚᱢᱟ ᱛᱮ ᱟᱵᱚᱱ ᱛᱩᱞᱩᱡ ᱤᱥᱚᱨ᱾ ᱟᱫᱚ ᱟᱵᱚᱱ ᱛᱩᱞᱩᱡ ᱤᱥᱚᱨ, ᱚᱱᱟ ᱨᱮᱭᱟᱜ ᱟᱹᱰᱤ ᱟᱭᱢᱟ ᱠᱟᱛᱷᱟ ᱢᱮᱱᱟᱜᱼᱟ᱾ ᱟᱨ ᱩᱱᱤ ᱤᱥᱚᱨ ᱵᱟᱵᱟ ᱫᱚ ᱟᱵᱚ ᱥᱟᱶᱛᱮ ᱡᱟᱣᱜᱮ ᱛᱟᱦᱮᱱᱮ ᱢᱮᱱ ᱡᱚᱝ ᱠᱟᱱᱟ᱾ ᱟᱫᱚ ᱚᱱᱟ ᱨᱮᱭᱟᱜ ᱜᱮ ᱟᱨ ᱛᱮᱦᱮᱧ ᱦᱚᱸ ᱢᱤᱫᱴᱮᱱ ᱟᱹᱰᱤ ᱡᱚᱥ ᱠᱟᱛᱷᱟ ᱞᱟᱹᱞᱟᱹᱭ ᱫᱚ ᱱᱚᱣᱟ ᱠᱟᱱᱟ, ᱡᱤᱥᱩ ᱢᱟᱹᱥᱤ ᱫᱚ ᱟᱵᱚ ᱠᱟᱹᱭ ᱢᱟᱱᱣᱟ ᱠᱚ ᱞᱟᱹᱜᱤᱫ ᱜᱮ, ᱟᱵᱚ ᱠᱟᱹᱭ ᱢᱟᱱᱣᱟ ᱵᱟᱧᱪᱟᱣ ᱵᱚᱱ ᱞᱟᱹᱜᱤᱫ ᱟᱭᱟᱜ ᱢᱟᱭᱟᱢᱮ ᱡᱚᱨᱚ ᱠᱮᱫᱟ᱾ ᱟᱫᱚ ᱩᱱᱤᱭᱟᱜ ᱢᱟᱭᱟᱢ ᱛᱮ ᱟᱵᱚᱣᱟᱜ ᱡᱤᱭᱚᱱ ᱞᱟᱹᱜᱤᱫ ᱵᱟᱧᱪᱟᱣ ᱨᱮᱭᱟᱜ ᱫᱟᱲᱮ ᱪᱮᱫ ᱪᱮᱫ ᱠᱚ ᱦᱩᱭ ᱫᱟᱲᱮᱭᱟᱫᱟ, ᱟᱨ ᱩᱱᱤ ᱢᱟᱭᱟᱢ ᱵᱟᱭ ᱡᱚᱨᱚ ᱞᱮᱠᱷᱟᱡ ᱟᱵᱚ ᱪᱮᱫ ᱪᱮᱫ ᱞᱚᱠᱥᱟᱱ ᱨᱮᱵᱚᱱ ᱯᱟᱲᱟᱣ ᱫᱟᱲᱮ ᱠᱚᱜᱼᱟ᱾ ᱢᱮᱱᱠᱷᱟᱱ ᱡᱤᱥᱩ ᱢᱟᱹᱥᱤ ᱡᱩᱫᱤ ᱢᱟᱭᱟᱢᱮ ᱡᱚᱨᱚ ᱠᱮᱫ ᱠᱷᱟᱡ ᱟᱵᱚᱣᱟᱜ ᱡᱤᱭᱚᱱ ᱨᱮᱭᱟᱜ ᱢᱤᱫᱴᱮᱱ ᱱᱟᱣᱟ ᱵᱷᱟᱹᱞᱟᱹᱭ, ᱱᱟᱣᱟ ᱵᱟᱹᱨᱯᱷᱟᱹᱭ, ᱱᱟᱣᱟ ᱫᱟᱲᱮ, ᱱᱟᱣᱟ ᱪᱷᱟᱢᱛᱟ, ᱱᱟᱣᱟ ᱜᱚᱲᱚᱭ ᱵᱚᱱ ᱧᱟᱢ ᱠᱮᱫᱟ᱾ ᱟᱨ ᱚᱠᱟ ᱞᱮᱠᱟᱛᱮ ᱵᱚᱱ ᱧᱟᱢ ᱠᱮᱫᱟ? ᱫᱮᱞᱟ ᱛᱮᱦᱮᱧ ᱫᱚ ᱡᱤᱥᱩ ᱢᱟᱹᱥᱤ ᱨᱮᱭᱟᱜ ᱢᱟᱭᱟᱢ ᱨᱮᱭᱟᱜ ᱫᱟᱲᱮ ᱥᱟᱛ ᱜᱚᱴᱮᱡ ᱯᱚᱭᱮᱱᱴ ᱵᱚᱱ ᱧᱮᱞᱟ, ᱟᱨ ᱚᱱᱟ ᱵᱚᱱ ᱜᱟᱞᱢᱟᱨᱟᱣᱟ, ᱥᱮ ᱚᱱᱟ ᱧᱮᱞ ᱛᱟᱞᱟᱛᱮ ᱯᱨᱚᱵᱷᱩ ᱡᱤᱥᱩ ᱢᱟᱹᱥᱤ ᱨᱮᱭᱟᱜ ᱫᱟᱲᱮ, ᱡᱤᱥᱩ ᱢᱟᱹᱥᱤᱭᱟᱜ ᱢᱟᱭᱟᱢ ᱨᱮᱭᱟᱜ ᱫᱟᱲᱮ ᱵᱚᱱ ᱵᱟᱲᱟᱭ ᱩᱨᱩᱢᱟ᱾ ᱡᱚᱛᱚ ᱠᱷᱚᱱ ᱢᱟᱲᱟᱝ ᱨᱮ ᱟᱵᱚ ᱫᱚᱵᱚᱱ ᱧᱮᱞᱟ, ᱟᱨ ᱮᱯᱷᱤᱥᱤ ᱨᱮᱭᱟᱜ ᱪᱤᱴᱷᱤ, ᱚᱱᱟ ᱨᱮᱭᱟᱜ 2 ᱦᱟᱹᱴᱤᱧ ᱨᱮ 13 ᱠᱟᱹᱞᱤ ᱵᱚᱱ ᱯᱟᱲᱦᱟᱣ ᱮᱫᱟ, ᱯᱟᱲᱦᱟᱣᱮᱫ ᱛᱟᱵᱚᱱᱟᱹᱧ᱾ ᱢᱮᱱᱠᱷᱟᱱ ᱱᱤᱛᱚᱜ ᱢᱟᱹᱥᱤ ᱡᱤᱥᱩ ᱨᱮ ᱟᱯᱮ ᱯᱟᱹᱦᱤᱞ ᱥᱟᱺᱜᱤᱧ ᱯᱮ ᱛᱟᱦᱮᱸ ᱠᱟᱱ ᱠᱚᱫᱚ ᱢᱟᱹᱥᱤ ᱨᱮᱭᱟᱜ ᱢᱟᱭᱟᱢ ᱛᱮᱯᱮ ᱥᱩᱨ ᱦᱚᱪᱚ ᱟᱠᱟᱱᱟ᱾ ᱱᱚᱣᱟ ᱤᱥᱚᱨᱟᱜ ᱠᱟᱛᱷᱟ, ᱤᱥᱚᱨᱮ ᱥᱟᱨᱦᱟᱜ ᱢᱟ᱾ ᱦᱟᱞᱮᱞᱩᱭᱟ᱾ ᱱᱚᱰᱮ ᱵᱚᱱ ᱧᱮᱞᱮᱫ ᱠᱟᱱᱟ, ᱡᱤᱥᱩ ᱨᱮᱭᱟᱜ ᱢᱟᱭᱟᱢ ᱫᱚ ᱟᱵᱚᱭᱮ ᱥᱩᱨ ᱠᱮᱫ ᱵᱚᱱᱟ᱾ ᱚᱠᱚᱭ ᱤᱥᱚᱨ ᱠᱷᱚᱡ ᱵᱷᱮᱜᱟᱨ ᱞᱮᱱ ᱛᱟᱦᱮᱸ ᱠᱟᱱ ᱵᱚᱱ᱾ ᱟᱵᱚᱨᱮᱱ ᱦᱟᱯᱲᱟᱢ ᱠᱤᱱ ᱟᱫᱟᱢ ᱟᱨ ᱦᱟᱣᱟ ᱠᱟᱹᱭ ᱠᱮᱫ ᱤᱭᱟᱹᱛᱮ ᱟᱵᱚ ᱫᱚ ᱤᱥᱚᱨ ᱠᱷᱚᱡ ᱵᱚᱱ ᱵᱷᱮᱜᱟᱨ ᱞᱮᱱ ᱛᱟᱦᱮᱸ ᱠᱟᱱᱟ᱾ ᱚᱱᱟ ᱛᱮᱜᱮ ᱥᱚᱥᱛᱚᱨ ᱨᱮ ᱮᱱᱟᱱ ᱵᱚᱱ ᱯᱟᱲᱦᱟᱣ ᱠᱟᱜ ᱞᱮᱠᱟ, ᱩᱱᱤ ᱫᱚ ᱮᱢᱟᱱᱩᱭᱮᱞ ᱧᱩᱛᱩᱢᱟ, ᱩᱱᱤ ᱫᱚ ᱟᱵᱚᱱ ᱛᱩᱞᱩᱡ ᱤᱥᱚᱨ᱾ ᱮᱱᱛᱮ ᱤᱥᱚᱨ ᱟᱨ ᱟᱵᱚ ᱛᱟᱞᱟᱨᱮ ᱵᱮᱜᱟᱨᱟᱜ ᱦᱩᱭ ᱠᱟᱱ ᱛᱟᱦᱮᱸ ᱠᱟᱱᱟ᱾ ᱢᱮᱱᱠᱷᱟᱱ ᱡᱤᱥᱩ ᱢᱟᱹᱥᱤᱭᱟᱜ ᱢᱟᱭᱟᱢ ᱫᱚ ᱟᱵᱚ ᱛᱩᱞᱩᱡᱚᱜ ᱨᱮᱭᱟᱜ, ᱮᱢᱟᱱᱩᱭᱮᱞ ᱨᱮᱭᱟᱜ ᱡᱚᱥ, ᱢᱮᱛᱟᱜ ᱢᱮ, ᱟᱡᱟᱜ ᱢᱟᱭᱟᱢ ᱛᱮ ᱥᱩᱨ ᱠᱮᱫ ᱵᱚᱱᱟ᱾ ᱟᱡ ᱨᱮᱱ ᱦᱚᱯᱚᱱ ᱦᱩᱭᱩᱜ ᱨᱮᱭᱟᱜ ᱮᱠᱛᱤᱨᱤ ᱮᱢᱟᱫ ᱵᱚᱱᱟ᱾ ᱚᱱᱟ ᱛᱮᱵᱚᱱ ᱯᱟᱲᱦᱟᱣ ᱮᱫᱟ, ᱥᱟᱺᱜᱤᱧ ᱵᱚᱱ ᱛᱟᱦᱮᱸ ᱠᱟᱱᱟ, ᱢᱮᱱᱠᱷᱟᱱ ᱢᱟᱹᱥᱤᱭᱟᱜ ᱢᱟᱭᱟᱢ ᱫᱚ ᱟᱵᱚᱭ ᱥᱩᱨ ᱠᱮᱫ ᱵᱚᱱᱟ᱾ ᱫᱚᱥᱟᱨᱟᱜ ᱵᱚᱱ ᱧᱮᱞᱮᱫ ᱠᱟᱱᱟ, ᱟᱨ ᱚᱱᱟ ᱫᱚᱵᱚᱱ ᱧᱮᱞᱮᱫ ᱠᱟᱱᱟ, ᱟᱨ ᱢᱮᱛᱟᱜ ᱢᱮ ᱟᱯᱚᱥᱛᱚᱞ ᱠᱟᱹᱢᱤ ᱯᱩᱛᱷᱤ, ᱚᱱᱟᱨᱮ 20 ᱦᱟᱹᱴᱤᱧ ᱨᱮᱭᱟᱜ 28 ᱠᱟᱹᱞᱤ ᱵᱚᱱ ᱯᱟᱲᱦᱟᱣ ᱮᱫᱟ᱾ ᱱᱚᱝᱠᱟ ᱵᱚᱱ ᱯᱟᱲᱦᱟᱣ ᱮᱫᱟ, ᱟᱯᱱᱟᱨ ᱞᱟᱹᱜᱤᱫ ᱥᱚᱱᱛᱚᱨᱚᱜ ᱯᱮ ᱟᱨ ᱜᱚᱴᱟ ᱠᱷᱟᱹᱲ ᱨᱮᱱ ᱠᱚ ᱞᱟᱹᱜᱤᱫ ᱦᱚᱸ᱾ ᱚᱱᱮ ᱩᱱᱠᱩ ᱛᱟᱞᱟᱨᱮ ᱥᱚᱱᱚᱛ ᱡᱤᱣᱤ ᱫᱚ ᱦᱚᱨᱦᱚ ᱠᱚ ᱢᱮᱱ ᱠᱟᱛᱮ ᱫᱚᱦᱚ ᱟᱠᱟᱫ ᱯᱮ, ᱯᱨᱚᱵᱷᱩᱣᱟᱜ ᱢᱟᱹᱰᱤ ᱨᱮᱱ ᱠᱚ ᱜᱩᱯᱤ ᱠᱚᱣᱟ ᱢᱮᱱᱛᱮ, ᱚᱱᱮ ᱚᱠᱟ ᱟᱡ ᱱᱤᱡ ᱢᱟᱭᱟᱢ ᱛᱮ ᱠᱤᱨᱤᱧᱟ᱾ ᱦᱟᱞᱮᱞᱩᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱟᱡᱟᱜ ᱱᱤᱡ ᱢᱟᱭᱟᱢ ᱛᱮ ᱠᱤᱨᱤᱧᱟ᱾ ᱛᱚᱵᱮ ᱭᱤᱥᱩ ᱢᱟᱹᱥᱤ ᱨᱮᱭᱟᱜ ᱢᱟᱭᱟᱢ ᱫᱚ ᱟᱵᱚᱭ ᱠᱤᱨᱤᱧ ᱠᱮᱫ ᱵᱚᱱᱟ ᱠᱟᱹᱭ ᱨᱮᱭᱟᱜ ᱜᱚᱞᱟᱢ ᱠᱷᱚᱱ, ᱭᱟᱱᱤ ᱠᱤ ᱥᱚᱭᱛᱟᱱ ᱨᱮᱭᱟᱜ ᱡᱷᱟᱹᱞᱤ ᱠᱷᱚᱡ, ᱠᱟᱹᱭ ᱨᱮᱭᱟᱜ ᱛᱚᱱᱚᱞ ᱠᱷᱚᱡ ᱯᱨᱚᱵᱷᱩ ᱤᱥᱚᱨ ᱫᱚ ᱠᱤᱨᱤᱧ ᱠᱮᱫ ᱵᱚᱱᱟᱭ ᱟᱡᱟᱜ ᱢᱟᱭᱟᱢ ᱛᱮ᱾ ᱛᱚᱵᱮ ᱡᱤᱥᱩ ᱢᱟᱹᱥᱤ ᱨᱮᱭᱟᱜ ᱢᱟᱭᱟᱢ ᱨᱮᱭᱟᱜ ᱫᱟᱲᱮ ᱫᱚ ᱯᱟᱹᱦᱤᱞ ᱫᱚ ᱤᱥᱚᱨ ᱵᱟᱵᱟ ᱴᱷᱮᱡ ᱥᱩᱨ ᱠᱮᱫ ᱵᱚᱱᱟᱭ, ᱫᱚᱥᱟᱨ ᱫᱚᱭ ᱠᱤᱨᱤᱧ ᱠᱮᱫ ᱵᱚᱱᱟᱭ ᱡᱤᱥᱩ ᱢᱟᱹᱥᱤᱭᱟᱜ ᱢᱟᱭᱟᱢ ᱛᱮ, ᱢᱟᱭᱟᱢ ᱫᱚ᱾ ᱛᱮᱥᱟᱨ ᱵᱚᱱ ᱧᱮᱞᱟ, ᱡᱤᱥᱩ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱭᱟᱱᱤ ᱠᱤ ᱯᱟᱹᱦᱤᱞ ᱡᱚᱦᱚᱱ ᱨᱮᱭᱟᱜ, ᱟᱨ ᱚᱱᱟ ᱨᱮᱭᱟᱜ ᱢᱮᱛᱟᱜ ᱢᱮ ᱯᱟᱹᱦᱤᱞ ᱦᱟᱹᱴᱤᱧ ᱨᱮ 7 ᱠᱟᱹᱞᱤ ᱵᱚᱱ ᱯᱟᱲᱦᱟᱣ ᱮᱫ ᱠᱟᱱᱟ᱾ ᱱᱚᱝᱠᱟ ᱵᱚᱱ ᱯᱟᱲᱦᱟᱣ ᱮᱫᱟ, ᱢᱮᱱᱠᱷᱟᱱ ᱢᱟᱨᱥᱟᱞ ᱨᱮᱵᱚᱱ ᱛᱟᱲᱟᱢᱮᱫ ᱠᱷᱟᱱ ᱪᱮᱫ ᱞᱮᱠᱟ ᱩᱱᱤ ᱫᱚ ᱢᱟᱨᱥᱟᱞ ᱨᱮ ᱢᱮᱱᱟᱭ, ᱮᱸᱰᱮᱠᱷᱟᱱ ᱟᱵᱚ ᱟᱵᱚᱨᱮ ᱦᱤᱞᱢᱤᱞ ᱢᱮᱱᱟᱜ ᱛᱟᱵᱚᱱᱟ᱾ ᱩᱱᱤ ᱨᱮᱱ ᱦᱚᱯᱚᱱ ᱡᱤᱥᱩ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱦᱟᱞᱮᱞᱩᱭᱟ᱾ ᱱᱚᱰᱮ ᱵᱚᱱ ᱧᱮᱞ ᱧᱟᱢᱮᱫ ᱠᱟᱱᱟ ᱡᱮ ᱡᱤᱥᱩ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱡᱟᱭᱱᱤ ᱠᱤ ᱵᱟᱯ ᱫᱟᱫᱟ ᱠᱷᱚᱱᱟᱜ ᱠᱟᱹᱭ, ᱵᱟᱝᱠᱷᱟᱡ ᱟᱵᱚᱣᱟᱜ ᱥᱟᱢᱩᱫᱟᱭᱤᱠ ᱨᱮᱭᱟᱜ ᱠᱟᱹᱭ, ᱵᱟᱝᱠᱷᱟᱡ ᱟᱵᱚᱣᱟᱜ ᱢᱮᱛᱟᱜ ᱢᱮ ᱜᱷᱟᱨᱚᱸᱡᱽ ᱥᱩᱫᱷᱟᱹᱨ ᱨᱮᱭᱟᱜ ᱠᱟᱹᱭ, ᱥᱮ ᱵᱟᱝᱠᱷᱟᱱ ᱢᱤᱢᱤᱫ ᱦᱚᱲᱟᱜ ᱢᱟᱱᱣᱟ ᱠᱚ ᱨᱮᱭᱟᱜ ᱢᱤᱢᱤᱫ ᱠᱟᱹᱭ ᱛᱩᱠ ᱠᱟᱹᱭ, ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱪᱮᱫ ᱞᱮᱠᱟᱱᱟᱜ ᱪᱚᱵᱚᱱ ᱠᱟᱹᱭ ᱠᱟᱱ, ᱮᱢᱟᱱ ᱛᱮᱱᱟᱜ ᱤᱥᱚᱨ ᱵᱟᱭ ᱠᱩᱥᱤᱜ ᱞᱮᱠᱟ ᱛᱮᱱᱟᱜ ᱠᱟᱹᱭ ᱦᱩᱭ ᱫᱟᱲᱮ ᱠᱟᱣᱫᱟ, ᱤᱥᱚᱨᱟᱜ ᱦᱩᱠᱩᱢ ᱨᱟᱹᱯᱩᱫ ᱟᱠᱟᱱ ᱠᱟᱹᱭ ᱠᱚ᱾ ᱢᱮᱱᱠᱷᱟᱱ ᱯᱨᱚᱵᱷᱩ ᱡᱤᱥᱩ ᱢᱟᱹᱥᱤᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱡᱚᱛᱚ ᱢᱤᱢᱤᱫ ᱠᱟᱹᱭ ᱠᱚ, ᱚᱠᱟᱴᱟᱜ ᱠᱟᱹᱭ ᱦᱚᱛᱮᱛᱮ ᱜᱩᱡᱩᱜ ᱢᱮᱱᱟᱜ, ᱠᱟᱹᱭ ᱨᱮᱭᱟᱜ ᱥᱟᱹᱡᱟᱹᱭ ᱚᱠᱟ ᱢᱚᱨᱚᱱ ᱢᱮᱱᱟᱜ, ᱢᱮᱱᱠᱷᱟᱱ ᱡᱤᱥᱩ ᱢᱟᱹᱥᱤ ᱨᱮᱭᱟᱜ ᱢᱟᱭᱟᱢ ᱜᱮ ᱟᱵᱚᱣᱟᱜ ᱦᱚᱲᱢᱚ ᱦᱟᱹᱴᱤᱧ ᱚᱱᱛᱚᱨ ᱠᱚᱫᱚᱭ ᱠᱟᱹᱭ ᱛᱮ ᱚᱠᱟ ᱜᱟᱵᱟᱣ ᱟᱠᱟᱱ, ᱚᱱᱟ ᱫᱚᱭ ᱥᱟᱯᱷᱟ ᱫᱟᱲᱮ ᱛᱟᱵᱚᱱ ᱠᱟᱱᱟ ᱡᱤᱥᱩ ᱢᱟᱹᱥᱤᱭᱟᱜ ᱢᱟᱭᱟᱢ᱾ ᱚᱱᱟ ᱤᱭᱟᱹᱛᱮ ᱵᱚᱱ ᱧᱮᱞᱮᱫ ᱠᱟᱱᱟ ᱡᱤᱥᱩᱣᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱟᱨ ᱯᱩᱱᱟᱜ ᱵᱚᱱ ᱧᱮᱞ ᱮᱫᱟ, ᱟᱨ ᱚᱱᱟ ᱫᱚᱵᱚᱱ ᱧᱟᱢᱮᱫ ᱠᱟᱱᱟ ᱯᱟᱹᱦᱤᱞ ᱯᱟᱛᱨᱟᱥ, ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ 18-19 ᱠᱟᱹᱞᱤ ᱵᱚᱱ ᱯᱟᱲᱦᱟᱣᱟ᱾ ᱱᱚᱝᱠᱟ ᱵᱚᱱ ᱯᱟᱲᱦᱟᱣ ᱧᱟᱢ ᱮᱫᱟ, ᱟᱨ ᱚᱱᱟ ᱫᱚ ᱱᱚᱣᱟ ᱯᱮ ᱵᱟᱰᱟᱭ ᱛᱮ ᱵᱟᱝᱢᱟ ᱟᱵᱚ ᱫᱚ ᱦᱟᱯᱲᱟᱢ ᱠᱚ ᱠᱷᱚᱱ ᱪᱟᱹᱞ ᱟᱹᱜᱩ ᱟᱠᱟᱫ ᱯᱮ ᱟᱹᱣᱲᱤᱭᱟᱜ ᱪᱟᱞ ᱪᱚᱞᱚᱱ ᱠᱷᱚᱱ ᱢᱟᱨᱟᱜ ᱛᱤ, ᱢᱮᱛᱟᱜ ᱢᱮ, ᱨᱩᱯᱟᱹ ᱥᱮ ᱥᱚᱱᱟ ᱛᱮᱫᱚ ᱵᱟᱯᱮ ᱠᱤᱨᱤᱧ ᱪᱷᱟᱰᱟᱣ ᱟᱠᱟᱱᱟ, ᱢᱮᱱᱠᱷᱟᱱ ᱟᱹᱰᱤ ᱫᱟᱢᱟᱱᱟᱜ ᱢᱟᱭᱟᱢ ᱛᱮ ᱢᱤᱫᱴᱮᱱ ᱱᱤᱯᱷᱩᱴ ᱟᱨ ᱵᱮᱫᱟᱜᱽ ᱵᱷᱮᱰᱟ ᱦᱚᱯᱚᱱ ᱨᱮᱭᱟᱜ ᱞᱮᱠᱟᱱᱟᱜ ᱛᱮ, ᱢᱮᱛᱟᱜ ᱢᱮ, ᱢᱟᱹᱥᱤᱭᱟᱜ ᱛᱮᱜᱮ᱾ ᱦᱟᱞᱮᱞᱩᱭᱟ᱾ ᱱᱚᱣᱟ ᱤᱥᱚᱨᱟᱜ ᱠᱟᱛᱷᱟ ᱜᱮ ᱱᱚᱰᱮ ᱫᱚᱵᱚᱱ ᱧᱟᱢ ᱮᱫᱟ ᱡᱮ ᱮᱱ ᱠᱟᱛᱷᱟᱭ ᱟᱵᱚ ᱫᱚᱵᱚᱱ ᱠᱤᱨᱤᱧ ᱪᱷᱟᱰᱟᱣ ᱠᱟᱱᱟ ᱟᱡᱟᱜ ᱢᱟᱭᱟᱢ ᱛᱮ, ᱪᱷᱟᱰᱟᱣ ᱱᱟᱵᱚᱱ᱾ ᱭᱟᱱᱤ ᱠᱤ ᱥᱚᱭᱛᱟᱱᱟᱜ ᱜᱚᱵᱚᱞ ᱨᱮ, ᱠᱟᱹᱭ ᱨᱮᱭᱟᱜ ᱞᱟᱴᱷᱟ ᱨᱮ ᱵᱚᱱ ᱞᱟᱴᱷᱟᱣ ᱠᱟᱱ ᱛᱟᱦᱮᱸ ᱠᱟᱱᱟ, ᱢᱮᱱᱠᱷᱟᱱ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮᱵᱚᱱ ᱪᱷᱟᱰᱟᱣ ᱮᱱᱟ᱾ ᱱᱚᱣᱟ ᱵᱚᱱ ᱧᱮᱞ ᱧᱟᱢᱮᱫ ᱠᱟᱱᱟ᱾ ᱟᱨ ᱢᱚᱬᱮᱭᱟᱜ ᱵᱚᱱ ᱧᱮᱞ ᱧᱟᱢᱟ, ᱟᱨ ᱚᱱᱟ ᱫᱚ ᱠᱟᱱᱟ ᱤᱵᱨᱤ ᱠᱚ ᱨᱮᱭᱟᱜ ᱪᱤᱴᱷᱤ 10 ᱦᱟᱹᱴᱤᱧ ᱨᱮᱭᱟᱜ ᱟᱨ 19 ᱠᱟᱹᱞᱤ ᱵᱚᱱ ᱯᱟᱲᱦᱟᱣ ᱮᱫᱟ᱾ ᱟᱫᱚ ᱮ ᱵᱚᱭᱦᱟ ᱠᱚ, ᱢᱟᱹᱥᱤᱭᱟᱜ ᱢᱟᱭᱟᱢ ᱛᱮ ᱥᱚᱱᱚᱛ ᱴᱷᱟᱹᱭ ᱨᱮ ᱵᱚᱞᱚᱜ ᱨᱮᱭᱟᱜ ᱫᱤᱞ ᱢᱮᱱᱟᱜ ᱛᱟᱵᱚᱱᱟ᱾ ᱦᱟᱞᱮᱞᱩᱭᱟ᱾ ᱱᱚᱰᱮ ᱵᱚᱱ ᱧᱮᱞᱮᱫ ᱠᱟᱱᱟ, ᱢᱟᱹᱥᱤᱭᱟᱜ ᱢᱟᱭᱟᱢ ᱛᱮ ᱥᱚᱱᱚᱛ ᱴᱷᱟᱹᱭ ᱨᱮ ᱵᱚᱞᱚᱜ ᱨᱮᱭᱟᱜ ᱫᱤᱞ ᱢᱮᱱᱟᱜ ᱛᱟᱵᱚᱱᱟ᱾ ᱭᱟᱱᱤ ᱠᱤ ᱪᱟᱞᱟᱣᱮᱱ ᱡᱩᱜᱽ ᱨᱮ ᱱᱟᱭᱠᱮ ᱠᱚ, ᱦᱟᱯᱲᱟᱢ ᱠᱚ ᱨᱮᱱ ᱱᱟᱭᱠᱮ ᱠᱚ ᱚᱠᱚᱭ ᱠᱚ ᱛᱟᱦᱮᱸ ᱠᱟᱱᱟ, ᱥᱚᱱᱚᱛ ᱴᱷᱟᱹᱭ ᱛᱮ ᱵᱟᱠᱚ ᱵᱚᱞᱚ ᱫᱟᱲᱮᱭᱟᱜ ᱠᱟᱱ ᱛᱟᱦᱮᱸ ᱠᱟᱱᱟ᱾ ᱵᱚᱪᱷᱚᱨ ᱨᱮ ᱢᱤᱫᱴᱮᱱ ᱢᱟᱨᱟᱝ ᱱᱟᱭᱠᱮ ᱚᱠᱚᱭ ᱫᱚᱭ ᱵᱚᱞᱚᱜᱼᱟ, ᱚᱠᱚᱭ ᱫᱚ ᱰᱟᱸᱰᱟ ᱨᱮ ᱵᱟᱵᱮᱨ ᱠᱟᱛᱮ ᱠᱚ ᱵᱚᱞᱚ ᱦᱚᱪᱚᱭᱟ᱾ ᱡᱩᱫᱤ ᱫᱷᱟᱹᱨᱛᱤ ᱨᱮᱱ ᱢᱟᱱᱣᱟ ᱠᱚ ᱠᱟᱹᱭ ᱠᱟᱜ ᱠᱷᱟᱡ, ᱥᱮ ᱟᱡ ᱦᱚᱸᱭ ᱠᱟᱹᱭ ᱠᱟᱜ ᱠᱷᱟᱡ, ᱚᱠᱟᱴᱟᱜ ᱫᱚ ᱚᱸᱰᱮ ᱛᱤᱸᱜᱩ ᱞᱮᱜᱮ ᱵᱟᱝ ᱠᱟᱱ, ᱛᱟᱦᱚᱞᱮ ᱚᱸᱰᱮ ᱵᱚᱞᱚ ᱞᱮᱱᱠᱷᱟᱱ ᱜᱮ ᱜᱩᱡᱩᱜᱼᱟᱭ᱾ ᱛᱚᱵᱮ ᱱᱚᱣᱟ ᱤᱭᱟᱹᱛᱮ ᱚᱸᱰᱮ ᱚᱠᱚᱭ ᱦᱚᱸ ᱟᱨ ᱩᱱᱤ ᱩᱰᱩᱝᱮ ᱵᱟᱠᱚ ᱫᱟᱲᱮ ᱤᱭᱟᱹᱛᱮ ᱰᱟᱸᱰᱟ ᱨᱮᱠᱚ ᱵᱟᱵᱮᱨ ᱫᱚᱦᱚᱣᱟᱭᱟ, ᱜᱚᱡ ᱛᱟᱱᱟᱜ ᱞᱮᱱᱠᱷᱟᱱᱮ ᱚᱨ ᱩᱰᱩᱝᱮ ᱦᱩᱭᱩᱜᱼᱟ᱾ ᱢᱮᱱᱠᱷᱟᱱ ᱚᱱᱟ ᱴᱷᱟᱹᱭ ᱨᱮ ᱵᱚᱞᱚᱜ ᱞᱟᱹᱜᱤᱫ ᱚᱠᱚᱭ ᱦᱚᱸ ᱵᱟᱠᱚ ᱫᱤᱞ ᱫᱟᱲᱮᱭᱟᱜᱼᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱚᱱᱟ ᱴᱷᱟᱹᱭ ᱨᱮ ᱵᱚᱞᱚᱜ ᱞᱟᱹᱜᱤᱫ ᱦᱚᱠ ᱟᱹᱭᱫᱟᱹᱨᱤ ᱮᱢᱟᱫ ᱵᱚᱱᱟ᱾ ᱟᱨ ᱚᱱᱟ ᱚᱠᱟᱴᱟᱜ ᱚᱸᱰᱮ ᱛᱟᱦᱮᱸ ᱠᱟᱱ ᱵᱟᱨᱚᱱ ᱛᱮᱭᱟᱜ, ᱢᱟᱱᱣᱟ ᱵᱟᱠᱚ ᱵᱚᱞᱚ ᱫᱟᱲᱮᱭᱟᱜ, ᱢᱮᱛᱟᱜ ᱢᱮ ᱚᱸᱰᱮ ᱤᱥᱚᱨᱟᱜ ᱚᱠᱟ ᱥᱚᱝ ᱨᱮ ᱢᱟᱱᱣᱟ ᱵᱟᱠᱚ ᱛᱟᱯᱟᱥᱭᱟ ᱫᱟᱲᱮᱭᱟᱜ ᱠᱟᱱ ᱛᱟᱦᱮᱸ ᱠᱟᱱ, ᱚᱱᱟ ᱫᱚ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱛᱮ ᱡᱚᱲᱟᱣ ᱢᱤᱫ ᱠᱮᱫ ᱵᱚᱱᱟ᱾ ᱟᱨ ᱟᱵᱚ ᱫᱚ ᱱᱤᱛᱚᱜ ᱥᱚᱱᱚᱛ ᱴᱷᱟᱹᱭ ᱨᱮᱵᱚᱱ ᱵᱚᱞᱚ ᱫᱟᱲᱮᱭᱟᱜᱼᱟ᱾ ᱱᱚᱰᱮ ᱵᱚᱱ ᱧᱮᱞᱮᱫ ᱠᱟᱱᱟ, ᱢᱟᱹᱥᱤᱭᱟᱜ ᱢᱟᱭᱟᱢ ᱫᱚ ᱥᱚᱱᱚᱛ ᱴᱷᱟᱹᱭ ᱨᱮ ᱵᱚᱞᱚᱜ ᱨᱮᱭᱟᱜ ᱫᱤᱞ ᱢᱮᱱᱟᱜ ᱛᱟᱵᱚᱱᱟ ᱩᱱᱤᱭᱟᱜ ᱢᱟᱭᱟᱢ ᱛᱮ᱾ ᱛᱚᱵᱮ ᱱᱚᱣᱟ ᱟᱹᱭᱫᱟᱹᱨᱤ ᱵᱚᱱ ᱧᱟᱢ ᱠᱮᱫᱟ᱾ ᱛᱚᱵᱮ ᱥᱚᱱᱚᱛ ᱴᱷᱟᱹᱭ ᱨᱮ ᱵᱚᱞᱚᱜ ᱨᱮᱭᱟᱜ ᱟᱹᱭᱫᱟᱹᱨᱤ ᱵᱚᱱ ᱧᱟᱢ ᱠᱮᱫᱟ ᱡᱤᱥᱩ ᱢᱟᱹᱥᱤᱭᱟᱜ ᱢᱟᱭᱟᱢ ᱨᱮᱭᱟᱜ ᱫᱟᱲᱮ ᱛᱮ᱾ ᱛᱩᱨᱩᱭᱟᱜ ᱵᱚᱱ ᱧᱮᱞᱮᱫ ᱠᱟᱱᱟ, ᱟᱨ ᱚᱱᱟ ᱫᱚ ᱱᱚᱣᱟ ᱠᱟᱱᱟ, ᱢᱮᱛᱟᱜ ᱢᱮ, ᱤᱵᱨᱤ ᱠᱚ ᱨᱮᱭᱟᱜ ᱪᱤᱴᱷᱤ, ᱚᱱᱟ ᱨᱮᱭᱟᱜ 9 ᱦᱟᱹᱴᱤᱧ ᱨᱮᱭᱟᱜ, ᱟᱨ ᱚᱱᱟ ᱨᱮᱭᱟᱜ 14 ᱠᱟᱹᱞᱤ ᱵᱚᱱ ᱯᱟᱲᱦᱟᱣ ᱮᱫᱟ᱾ ᱛᱤᱱᱟᱹᱜ ᱟᱨ ᱛᱮᱫ ᱜᱮ ᱡᱟᱣ ᱡᱩᱜᱽ ᱨᱮᱱ ᱡᱤᱣᱤ ᱦᱚᱛᱮᱛᱮ ᱟᱡ ᱛᱮᱫ ᱜᱮ ᱤᱥᱚᱨ ᱴᱷᱮᱱ ᱵᱮᱫᱟᱜᱽ ᱥᱟᱢᱟᱝ ᱮᱱ ᱢᱟᱹᱥᱤᱭᱟᱜ ᱢᱟᱭᱟᱢ ᱫᱚ ᱟᱵᱚᱣᱟᱜ ᱥᱟᱶ ᱵᱟᱰᱟᱭ ᱜᱚᱡ ᱠᱟᱹᱢᱤ ᱠᱚ ᱠᱷᱚᱱᱮ ᱥᱟᱯᱷᱟᱭ ᱛᱟᱵᱚᱱ, ᱡᱤᱣᱮᱫ ᱤᱥᱚᱨ ᱯᱮ ᱥᱮᱣᱟᱭᱟ ᱢᱮᱱᱛᱮ᱾ ᱜᱚᱡ ᱠᱟᱹᱢᱤ ᱠᱚ ᱠᱷᱚᱱᱮ ᱡᱤᱣᱮᱫ ᱠᱮᱫ ᱵᱚᱱᱟ, ᱭᱟᱱᱤ ᱠᱤ ᱥᱟᱶ ᱵᱟᱰᱟᱭ ᱢᱚᱱᱮ ᱡᱤᱣᱮᱫ ᱨᱩᱣᱟᱹᱲ ᱠᱮᱫ ᱛᱟᱵᱚᱱᱟ ᱡᱤᱥᱩ ᱢᱟᱹᱥᱤᱭᱟᱜ ᱢᱟᱭᱟᱢ᱾ ᱥᱟᱶ ᱵᱟᱰᱟᱭ ᱢᱚᱱ, ᱟᱵᱚᱣᱟᱜ ᱵᱤᱵᱮᱠ ᱫᱚ ᱜᱚᱡ ᱜᱮ ᱛᱟᱦᱮᱸ ᱠᱟᱱᱟ, ᱯᱨᱚᱵᱷᱩ ᱡᱤᱥᱩ ᱢᱟᱹᱥᱤ ᱫᱚ ᱟᱭᱟᱜ ᱢᱟᱭᱟᱢ ᱛᱮ ᱡᱤᱣᱮᱫ ᱠᱮᱫ ᱛᱟᱵᱚᱱᱟ᱾ ᱪᱮᱫ ᱞᱮᱠᱟᱛᱮ ᱜᱚᱡ ᱜᱮ ᱛᱟᱦᱮᱸ ᱠᱟᱱᱟ? ᱛᱤᱱᱨᱮ ᱟᱫᱟᱢ ᱟᱨ ᱦᱟᱣᱟᱭ ᱢᱮᱛᱟᱫ ᱠᱤᱱᱟ, ᱜᱚᱴᱟ ᱵᱟᱜᱽᱣᱟᱱ ᱨᱮᱭᱟᱜ ᱫᱟᱨᱮ ᱨᱮᱭᱟᱜ ᱡᱚ ᱵᱮᱱ ᱡᱚᱢ ᱫᱟᱲᱮᱭᱟᱜᱼᱟ, ᱢᱮᱱᱠᱷᱟᱱ ᱛᱟᱞᱟ ᱵᱟᱜᱽᱣᱟᱱ ᱨᱮᱭᱟᱜ ᱫᱟᱨᱮ ᱨᱮᱭᱟᱜ ᱡᱚ ᱫᱚ ᱟᱞᱚᱵᱮᱱ ᱡᱚᱢᱟ᱾ ᱚᱠᱟ ᱦᱤᱞᱳᱜ ᱵᱮᱱ ᱡᱚᱢᱟ, ᱠᱷᱟᱹᱴᱤ ᱜᱮᱵᱮᱱ ᱜᱩᱡᱩᱜᱼᱟ᱾ ᱢᱮᱱᱠᱷᱟᱱ ᱩᱱᱠᱤᱱ ᱫᱚ ᱡᱚᱢ ᱠᱤᱱ ᱡᱚᱢ ᱠᱮᱫ ᱜᱮᱭᱟ, ᱢᱮᱱᱠᱷᱟᱱ ᱵᱟᱹᱠᱤᱱ ᱜᱚᱡ ᱞᱮᱱᱟ ᱦᱚᱲᱢᱚ ᱥᱮᱫ ᱞᱮᱠᱟ ᱛᱮᱫᱚ, ᱢᱮᱱᱠᱷᱟᱱ ᱟᱛᱢᱤᱠ ᱥᱮᱫ ᱞᱮᱠᱟ ᱠᱤᱱ ᱜᱚᱡ ᱮᱱᱟ᱾ ᱟᱨ ᱚᱱᱟ ᱜᱚᱡ ᱮᱱ ᱤᱭᱟᱹ ᱛᱮᱜᱮ ᱢᱟᱱᱣᱟ ᱠᱚᱣᱟᱜ ᱥᱟᱶ ᱵᱟᱰᱟᱭ ᱯᱟᱯᱟᱪᱷᱟᱱᱟᱣ ᱫᱟᱲᱮ ᱢᱚᱱ ᱫᱚ ᱢᱮᱛᱟᱜ ᱢᱮ ᱢᱟᱹᱣᱛᱟᱹᱭᱮᱱ ᱛᱟᱠᱚᱣᱟ, ᱟᱨ ᱚᱱᱟ ᱫᱚ ᱠᱤᱲᱫᱷᱩᱢ ᱮᱱᱟ᱾ ᱚᱱᱟ ᱤᱭᱟᱹ ᱛᱮᱜᱮ ᱵᱩᱜᱤ ᱵᱟᱹᱲᱤᱡ ᱯᱟᱯᱟᱪᱷᱟᱱᱟᱣ ᱵᱟᱝ ᱠᱚ ᱫᱟᱲᱮᱭᱟᱫᱟ, ᱵᱟᱠᱚ ᱫᱟᱲᱮᱭᱟᱜᱼᱟ᱾ ᱢᱮᱱᱠᱷᱟᱱ ᱯᱨᱚᱵᱷᱩ ᱤᱥᱚᱨ ᱫᱚ ᱟᱡᱟᱜ ᱢᱟᱭᱟᱢ ᱛᱤᱨᱮ ᱡᱚᱨᱚ ᱠᱮᱫᱟ, ᱟᱞᱟᱭᱮᱱᱟᱭ, ᱫᱟᱲᱮᱭᱮᱱ ᱛᱮ ᱡᱟᱭᱡᱩᱜᱽ ᱞᱟᱹᱜᱤᱫ ᱚᱱᱟ ᱟᱵᱚᱣᱟᱜ ᱜᱚᱡ ᱟᱛᱢᱟ, ᱭᱟᱱᱤ ᱜᱚᱡ ᱟᱠᱟᱱ ᱥᱟᱶ ᱵᱟᱰᱟᱭ ᱢᱚᱱ ᱫᱚ ᱡᱤᱣᱤᱫ ᱠᱮᱫ ᱛᱟᱵᱚᱱᱟ᱾ ᱡᱮᱢᱚᱱ ᱡᱤᱣᱤᱫ ᱤᱥᱚᱨ ᱵᱚᱱ ᱥᱮᱣᱟ ᱫᱟᱲᱮᱭᱟᱜᱼᱟ, ᱡᱤᱣᱤᱫ ᱤᱥᱚᱨ ᱵᱚᱱ ᱚᱨᱚᱢ ᱫᱟᱲᱮᱭᱟᱜᱼᱟ, ᱡᱤᱣᱤᱫ ᱤᱥᱚᱨᱟᱜ ᱠᱟᱛᱷᱟ ᱵᱚᱱ ᱟᱸᱡᱚᱢ ᱫᱟᱲᱮᱭᱟᱜᱼᱟ, ᱡᱤᱣᱤᱫ ᱤᱥᱚᱨᱟᱜ ᱟᱹᱭᱩᱨ ᱨᱮᱵᱚᱱ ᱛᱟᱲᱟᱢ ᱫᱟᱲᱮᱭᱟᱜᱼᱟ᱾ ᱱᱚᱣᱟ ᱞᱟᱹᱜᱤᱫ ᱜᱮ ᱯᱨᱚᱵᱷᱩ ᱤᱥᱚᱨ ᱫᱚᱭ ᱟᱵᱚᱭ ᱡᱤᱣᱤᱫ ᱨᱩᱣᱟᱹᱲ ᱠᱮᱫ ᱵᱚᱱᱟ, ᱟᱛᱢᱤᱠ ᱛᱮᱭ ᱡᱤᱣᱤᱫ ᱠᱮᱫ ᱵᱚᱱᱟ᱾ ᱟᱵᱚᱣᱟᱜ ᱜᱚᱡ ᱠᱟᱹᱢᱤ ᱠᱚ ᱡᱤᱣᱤᱫ ᱠᱮᱫ ᱛᱟᱵᱚᱱᱟ, ᱢᱮᱛᱟᱜ ᱢᱮ ᱥᱟᱶ ᱵᱟᱰᱟᱭ ᱢᱚᱱᱮ ᱡᱤᱣᱤᱫ ᱠᱮᱫ ᱛᱟᱵᱚᱱᱟ᱾ ᱱᱚᱣᱟ ᱵᱚᱱ ᱧᱮᱞ ᱠᱮᱫᱟ᱾ ᱟᱨ ᱢᱮᱛᱟᱜ ᱢᱮ ᱥᱟᱛᱟᱜ ᱫᱚ ᱱᱚᱣᱟ ᱵᱚᱱ ᱧᱮᱞ ᱮᱫᱟ, ᱟᱨ ᱚᱱᱟ ᱫᱚ ᱠᱚᱞᱚᱥᱤ ᱠᱚ ᱞᱟᱹᱜᱤᱫ ᱪᱤᱴᱷᱤ, ᱚᱱᱟᱨᱮ 2 ᱦᱟᱹᱴᱤᱧ ᱨᱮ 15 ᱠᱟᱹᱞᱤ ᱵᱚᱱ ᱯᱟᱲᱦᱟᱣ ᱮᱫᱟ᱾ ᱩᱱᱤ ᱫᱚ ᱨᱟᱡᱚᱥᱴᱤ ᱠᱚ ᱟᱨ ᱮᱠᱛᱤᱭᱟᱹᱨᱤ ᱠᱚ ᱚᱪᱚᱜ ᱠᱟᱛᱮ ᱥᱚᱫᱚᱨ ᱛᱮ ᱩᱫᱩᱜ ᱠᱮᱫ ᱠᱚᱣᱟ, ᱚᱱᱟᱨᱮ ᱩᱱᱠᱩ ᱪᱮᱛᱟᱱ ᱨᱮ ᱡᱤᱛᱟᱹᱣ ᱥᱚᱨᱮᱥᱮᱱ ᱛᱮ᱾ ᱩᱱᱠᱩ ᱪᱮᱛᱟᱱ ᱨᱮ ᱡᱤᱛᱟᱹᱣ ᱥᱚᱨᱮᱥᱮᱱ ᱛᱮ᱾ ᱦᱟᱞᱮᱞᱩᱭᱟ᱾ ᱡᱤᱛᱟᱹᱣ ᱢᱮᱛᱟᱜ ᱢᱮ, ᱱᱚᱣᱟ ᱫᱚᱵᱚᱱ ᱧᱮᱞ ᱠᱮᱜᱼᱟ, ᱡᱤᱛᱟᱹᱣ ᱮᱢᱟᱫ ᱵᱚᱱᱟ ᱱᱚᱣᱟ ᱤᱥᱚᱨ ᱵᱟᱵᱟ, ᱢᱮᱛᱟᱜ ᱢᱮ ᱡᱤᱥᱩ ᱢᱟᱹᱥᱤᱭᱟᱜ ᱢᱟᱭᱟᱢ ᱫᱚ ᱟᱵᱚ ᱡᱤᱛᱟᱹᱣ ᱮᱢᱟᱫ ᱵᱚᱱᱟ, ᱚᱠᱟ ᱫᱚᱵᱚᱱ ᱦᱟᱨᱟᱣ ᱟᱠᱟᱱ ᱛᱟᱦᱮᱸ ᱠᱟᱱᱟ᱾ ᱟᱨ ᱚᱱᱟ ᱦᱟᱨᱟᱣ ᱟᱠᱟᱱ ᱢᱚᱱ, ᱦᱟᱨᱟᱣ ᱟᱠᱟᱱ ᱡᱤᱱᱫᱜᱤ, ᱦᱟᱨᱟᱣ ᱟᱠᱟᱱ ᱡᱤᱭᱚᱱ, ᱚᱱᱟ ᱫᱚ ᱡᱤᱣᱤᱫ ᱠᱮᱫ ᱛᱟᱵᱚᱱᱟ ᱟᱨ ᱡᱤᱛᱟᱹᱣ ᱠᱮᱫ ᱛᱟᱵᱚᱱᱟ᱾ ᱟᱫᱚ ᱡᱤᱛᱟᱹᱣ ᱵᱚᱱ ᱧᱟᱢ ᱠᱮᱫᱟ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱛᱮ ᱡᱤᱛᱟᱹᱣ ᱵᱚᱱ ᱧᱟᱢ ᱠᱮᱫᱟ, ᱡᱤᱛᱠᱟᱹᱨ ᱮᱱᱟ ᱵᱚᱱ᱾ ᱟᱨ ᱚᱱᱟ ᱤᱭᱟᱹᱛᱮ ᱟᱵᱚ ᱫᱚᱵᱚᱱ ᱡᱤᱛᱟᱹᱣ ᱟᱠᱟᱱ ᱦᱚᱲ ᱠᱟᱱᱟ ᱵᱚᱱ, ᱦᱟᱨᱟᱣ ᱟᱠᱟᱱ ᱠᱚᱫᱚ ᱵᱟᱝ, ᱡᱤᱛᱟᱹᱣ ᱠᱟᱱᱟ ᱵᱚᱱ᱾ ᱦᱮᱸ, ᱟᱫᱚ ᱡᱤᱛᱟᱹᱣ ᱠᱟᱱ ᱛᱮᱜᱮ, ᱛᱚᱵᱮ ᱡᱤᱛᱟᱹᱣ ᱟᱠᱟᱱ ᱦᱚᱲ ᱞᱮᱠᱟ ᱦᱩᱭᱩᱜ ᱞᱟᱹᱜᱤᱫ ᱟᱵᱚ ᱫᱚ ᱪᱮᱫ ᱪᱮᱠᱟᱭ ᱦᱩᱭᱩᱜ ᱛᱟᱵᱚᱱᱟ? ᱟᱵᱚ ᱵᱚᱱ ᱯᱟᱲᱦᱟᱣ ᱫᱟᱲᱮᱭᱟᱜᱼᱟ ᱢᱤᱫᱴᱮᱱ ᱵᱟᱭᱵᱮᱞ ᱠᱟᱹᱞᱤ ᱨᱮ, ᱟᱨ ᱚᱱᱟ ᱫᱚ ᱱᱚᱣᱟ ᱠᱟᱱᱟ, ᱤᱵᱨᱤ ᱠᱚ ᱨᱮᱭᱟᱜ ᱪᱤᱴᱷᱤ, ᱚᱱᱟ ᱨᱮᱭᱟᱜ 10 ᱦᱟᱹᱴᱤᱧ ᱨᱮᱭᱟᱜ 26 ᱠᱟᱹᱞᱤᱧ ᱯᱟᱲᱦᱟᱣᱟ᱾ ᱱᱚᱝᱠᱟ ᱚᱞ ᱠᱟᱱᱟ, 26, 27, 28᱾ ᱮᱱᱛᱮ ᱥᱟᱹᱨᱤᱭᱟᱜ ᱨᱮᱭᱟᱜ ᱵᱟᱰᱟᱭ ᱩᱨᱩᱢ ᱧᱟᱢ ᱠᱟᱛᱮ ᱫᱤᱠᱷᱤ ᱛᱮᱵᱚᱱ ᱠᱟᱹᱭ ᱠᱷᱟᱱ, ᱠᱟᱹᱭ ᱠᱚ ᱧᱩᱛᱩᱢ ᱛᱮ ᱫᱟᱲᱮ ᱟᱨ ᱫᱚ ᱵᱟᱹᱱᱩᱜ ᱜᱮ ᱟᱱ᱾ ᱵᱤᱪᱠᱚᱢ ᱵᱤᱪᱟᱹᱨ ᱨᱮᱭᱟᱜ ᱢᱤᱫᱴᱮᱱ ᱵᱚᱛᱚᱨᱟᱱᱟᱜ ᱠᱷᱩᱸᱴ ᱟᱨ ᱯᱷᱚᱴᱚᱠ ᱠᱚ ᱡᱚᱢ ᱠᱚ ᱞᱟᱹᱜᱤᱫᱚᱜ ᱠᱟᱱ ᱥᱮᱸᱜᱮᱞ ᱞᱮᱠᱟᱱᱟᱜ ᱛᱟᱹᱯᱤᱥ ᱜᱮ᱾ ᱡᱟᱦᱟᱸᱭ ᱦᱚᱲ ᱢᱚᱥᱮ ᱨᱮᱭᱟᱜ ᱟᱹᱱ ᱴᱟᱞᱟᱣ ᱞᱮᱠᱷᱟᱱ ᱵᱟᱨᱭᱟ ᱥᱮ ᱯᱮᱭᱟ ᱜᱚᱦᱟ ᱠᱚ ᱨᱮᱭᱟᱜ ᱠᱟᱛᱷᱟ ᱛᱮ ᱵᱤᱱ ᱢᱟᱭᱟ ᱛᱮᱭᱮ ᱜᱚᱡ ᱦᱚᱪᱚᱜᱼᱟ᱾ ᱮᱸᱰᱮᱠᱷᱟᱱ ᱟᱯᱮ ᱵᱩᱡᱷᱟᱹᱣ ᱨᱮ ᱩᱱᱤ ᱫᱚ ᱛᱤᱱᱟᱹᱜ ᱟᱨᱛᱮ ᱫᱟᱹᱨᱩᱱ ᱥᱟᱹᱡᱟᱹᱭ ᱞᱮᱠᱟ ᱦᱩᱭᱩᱜᱼᱟ, ᱚᱠᱚᱭ ᱤᱥᱚᱨ ᱨᱮᱱ ᱦᱚᱯᱚᱱ ᱞᱮᱵᱮᱫ ᱜᱟᱸᱡᱟᱣ ᱟᱠᱟᱫᱮ ᱟᱨ ᱚᱱᱮ ᱵᱚᱱᱫᱚᱵᱚᱥ ᱨᱮᱭᱟᱜ ᱢᱟᱭᱟᱢ ᱚᱠᱟᱴᱟᱜ ᱛᱮᱭ ᱥᱚᱱᱚᱛ ᱚᱪᱚ ᱞᱮᱱ ᱢᱤᱫᱴᱮᱱ ᱵᱤᱱ ᱥᱚᱱᱚᱛᱟᱜ ᱢᱮᱱᱛᱮ ᱵᱩᱡᱷᱟᱹᱣ ᱟᱠᱟᱫ ᱟᱨ ᱫᱟᱭᱟ ᱨᱮᱱ ᱡᱤᱣᱤᱭᱮ ᱵᱮᱢᱟᱱᱟᱛ ᱟᱠᱟᱫᱮ᱾ ᱱᱚᱣᱟ ᱤᱥᱚᱨᱟᱜ ᱠᱟᱛᱷᱟ ᱥᱟᱹᱨᱤ ᱥᱟᱨᱟᱢ ᱢᱮ᱾ ᱛᱚᱵᱮ ᱱᱚᱰᱮ ᱵᱩᱡᱷᱟᱹᱣ ᱫᱟᱲᱮᱭᱟᱜ ᱢᱮ, ᱢᱚᱥᱮᱭᱟᱜ ᱚᱠᱟ ᱟᱹᱱ ᱥᱤᱱᱤ ᱵᱩᱨᱩ ᱨᱮ ᱤᱥᱚᱨ ᱫᱚᱭ ᱮᱢᱟᱣᱟᱫᱮᱭᱟ ᱟᱨ ᱮ ᱜᱟᱞᱢᱟᱨᱟᱣ ᱟᱫᱮᱭᱟ᱾ ᱟᱨ ᱚᱱᱟ ᱨᱮ ᱢᱤᱫ ᱵᱟᱨ ᱟᱹᱱ ᱛᱟᱦᱮᱸᱭᱮᱱᱟ᱾ ᱟᱨ ᱱᱚᱣᱟ ᱫᱚ ᱱᱚᱣᱟ ᱠᱟᱱᱟ, ᱡᱩᱫᱤ ᱡᱟᱦᱟᱸᱭ ᱦᱚᱲ ᱥᱟᱹᱵᱩᱛ ᱮᱱᱟ ᱱᱩᱭ ᱫᱚ ᱟᱹᱱᱮ ᱥᱟᱬᱜᱚᱢᱤᱡ ᱠᱟᱱᱟᱭ, ᱛᱚᱵᱮ ᱜᱚᱦᱟ ᱠᱚ ᱥᱟᱹᱵᱩᱛ ᱠᱮᱫᱟ, ᱛᱚᱵᱮ ᱠᱚ ᱛᱤᱧ ᱜᱚᱡᱮᱭᱟ᱾ ᱛᱚᱵᱮ ᱱᱤᱭᱟᱹ ᱠᱷᱟᱡ ᱵᱩᱡᱷᱟᱹᱣ ᱢᱮ, ᱯᱨᱚᱵᱷᱩ ᱡᱤᱥᱩ ᱢᱟᱹᱥᱤ ᱚᱠᱚᱭ ᱫᱚ ᱡᱚᱛᱚ ᱦᱚᱲ ᱠᱚ ᱠᱟᱹᱭ ᱟᱹᱠᱟᱹᱭ ᱮᱢᱟᱫ ᱵᱚᱱ, ᱟᱸᱜᱚᱪ ᱠᱮᱫ ᱵᱚᱱ, ᱵᱟᱰᱟᱭ ᱠᱮᱫ ᱵᱚᱱ, ᱟᱨ ᱚᱱᱟ ᱵᱟᱰᱟᱭ ᱛᱩᱞᱩᱡ ᱡᱩᱫᱤ ᱟᱨᱦᱚᱸ ᱫᱚᱵᱟᱨᱟ ᱵᱚᱱ ᱠᱟᱹᱭᱟ, ᱛᱚᱵᱮ ᱤᱥᱚᱨᱟᱜ ᱢᱟᱭᱟᱢ ᱪᱮᱛᱟᱱ ᱨᱮ ᱠᱷᱮᱞᱰᱩ ᱦᱚᱲ ᱠᱟᱱᱟ ᱵᱚᱱ᱾ ᱛᱚᱵᱮ ᱤᱥᱚᱨᱟᱜ ᱢᱟᱭᱟᱢ ᱵᱚᱱ ᱟᱨ ᱟᱵᱚ ᱫᱚᱵᱚᱱ ᱵᱮᱢᱟᱱᱚᱛ ᱠᱮᱫ ᱠᱷᱟᱡ, ᱯᱨᱚᱵᱷᱩ ᱡᱤᱥᱩ ᱢᱟᱹᱥᱤ ᱵᱚᱱ ᱞᱮᱵᱮᱫ ᱜᱟᱸᱡᱟᱣ ᱠᱮᱫᱮ ᱵᱟᱨᱟᱵᱟᱨᱤ ᱠᱟᱱᱟ᱾ ᱛᱚᱵᱮ ᱛᱤᱱᱟᱹᱜ ᱫᱟᱹᱨᱩᱱ ᱥᱟᱹᱡᱟᱹᱭ ᱧᱟᱢ ᱞᱮᱠ ᱠᱟᱱᱟ ᱵᱚᱱ, ᱱᱚᱰᱮ ᱚᱞ ᱟᱠᱟᱱ ᱞᱮᱠᱟ ᱛᱤᱱᱟᱹᱜ ᱫᱟᱹᱨᱩᱱ ᱥᱟᱹᱡᱟᱹᱭ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱯᱨᱚᱵᱷᱩ ᱡᱤᱥᱩ ᱢᱟᱹᱥᱤ ᱫᱚ ᱟᱵᱚ ᱪᱮᱫ ᱞᱟᱹᱜᱤᱫ ᱦᱚᱦᱚ ᱟᱠᱟᱫ ᱵᱚᱱᱟ ᱢᱮᱱᱛᱮ ᱟᱵᱚ ᱫᱚᱵᱚᱱ ᱵᱟᱰᱟᱭ ᱟᱠᱟᱫ ᱜᱮᱭᱟ᱾ ᱛᱚ ᱚᱱᱮ ᱚᱱᱟ ᱞᱮᱠᱟ ᱛᱮᱜᱮ ᱡᱤᱥᱩ ᱢᱟᱹᱥᱤᱭᱟᱜ ᱢᱟᱭᱟᱢ ᱨᱮᱭᱟᱜ ᱫᱟᱲᱮ ᱥᱮ ᱠᱷᱮᱢᱚᱛᱟ ᱱᱚᱣᱟ, ᱢᱮᱛᱟᱜ ᱢᱮ, ᱮᱭᱟᱭ ᱜᱚᱴᱮᱡ ᱵᱚᱱ ᱧᱮᱞ ᱠᱟᱫᱟ᱾ ᱯᱟᱹᱦᱤᱞᱟᱜ ᱵᱚᱱ ᱧᱮᱞ ᱠᱟᱫᱟ, ᱤᱥᱚᱨ ᱴᱷᱮᱱ ᱥᱩᱨᱩᱜ ᱨᱮᱭᱟᱜ ᱮᱠ ᱛᱤᱨᱮ ᱮᱢᱟᱫ ᱵᱚᱱᱟ ᱡᱤᱥᱩ ᱢᱟᱹᱥᱤᱭᱟᱜ ᱢᱟᱭᱟᱢ ᱫᱚ᱾ ᱫᱚᱥᱟᱨ ᱵᱚᱱ ᱧᱮᱞ ᱠᱟᱫᱟ, ᱢᱟᱹᱥᱤᱭᱟᱜ ᱢᱟᱭᱟᱢ ᱛᱮ ᱟᱵᱚ ᱫᱚᱵᱚᱱ ᱠᱤᱨᱤᱧ ᱚᱪᱚ ᱟᱠᱟᱱᱟ, ᱫᱟᱢᱟᱱ ᱢᱟᱭᱟᱢ ᱛᱮᱵᱚᱱ ᱠᱤᱨᱤᱧ ᱚᱪᱚ ᱟᱠᱟᱱᱟ᱾ ᱟᱨ ᱛᱮᱥᱟᱨ ᱫᱚ, ᱡᱤᱥᱩ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ, ᱚᱱᱟ ᱵᱚᱱ ᱧᱮᱞ ᱠᱟᱫᱟ᱾ ᱟᱨ ᱯᱩᱱᱟᱜ ᱫᱚ, ᱟᱡᱟᱜ ᱢᱟᱭᱟᱢ ᱛᱮᱭᱮ ᱪᱷᱟᱰᱟᱣ ᱠᱮᱫ ᱵᱚᱱᱟ, ᱚᱱᱟ ᱵᱚᱱ ᱧᱮᱞ ᱠᱟᱫᱟ, ᱪᱷᱟᱰᱟᱣ ᱠᱮᱫ ᱵᱚᱱᱟ᱾ ᱟᱨ ᱢᱚᱬᱮᱭᱟᱜ ᱫᱚ, ᱥᱚᱱᱚᱛ ᱴᱷᱟᱹᱭ ᱛᱮ ᱵᱚᱞᱚᱜ ᱞᱟᱹᱜᱤᱫ ᱫᱤᱞᱮ ᱮᱢᱟᱫ ᱵᱚᱱᱟ, ᱚᱱᱟ ᱵᱚᱱ ᱧᱮᱞ ᱠᱟᱫᱟ᱾ ᱟᱨ ᱛᱩᱨᱩᱭᱟᱜ ᱫᱚ, ᱥᱟᱶ ᱵᱟᱰᱟᱭ ᱜᱚᱡ ᱠᱟᱹᱢᱤ ᱠᱚᱭ ᱡᱤᱣᱮᱫ ᱠᱮᱫ ᱛᱟᱵᱚᱱᱟ᱾ ᱟᱨ ᱮᱭᱟᱭᱟᱜ ᱫᱚ, ᱡᱤᱛᱟᱹᱣ ᱮ ᱮᱢᱟᱵᱚᱱ ᱠᱟᱱᱟ ᱥᱮ ᱡᱤᱛᱟᱹᱣ ᱠᱮᱫ ᱵᱚᱱᱟᱭ ᱡᱤᱥᱩ ᱢᱟᱹᱥᱤᱭᱟᱜ ᱢᱟᱭᱟᱢ᱾ ᱡᱟᱭᱦᱳᱠ, ᱟᱵᱚ ᱱᱚᱣᱟ ᱵᱷᱤᱰᱤᱭᱳ ᱛᱮᱦᱮᱧ ᱵᱚᱱ ᱧᱮᱞ ᱠᱟᱫ ᱠᱚᱣᱟ, ᱟᱸᱡᱚᱢ ᱠᱟᱫ ᱠᱚᱫᱚ ᱟᱹᱰᱤ ᱟᱹᱰᱤ ᱥᱟᱭ ᱥᱟᱭ ᱡᱚᱦᱟᱨ ᱟᱨ ᱥᱟᱨᱦᱟᱣ ᱮᱢᱟ ᱯᱮ ᱠᱟᱱᱟ᱾ ᱛᱚᱵᱮ ᱟᱞᱮ ᱥᱮᱫ ᱠᱷᱚᱱ ᱦᱩᱰᱤᱧ ᱢᱟᱪᱷᱟ ᱱᱚᱣᱟ ᱱᱮᱦᱚᱨ ᱛᱟᱦᱮᱱ ᱠᱟᱱᱟ, ᱱᱚᱝᱠᱟ ᱜᱮ ᱵᱷᱤᱰᱤᱭᱳ ᱠᱚ ᱧᱮᱞ ᱤᱫᱤ ᱛᱟᱵᱚᱱ ᱞᱟᱹᱜᱤᱫ ᱛᱟᱺᱜᱤ ᱛᱟᱲᱟᱜ ᱨᱮᱯᱮ ᱛᱟᱦᱮᱱ ᱛᱮ, ᱟᱫᱚ ᱪᱮᱱᱮᱞ ᱛᱮ ᱥᱟᱵᱥᱠᱨᱟᱭᱤᱵ ᱛᱟᱵᱚᱱ ᱯᱮ ᱟᱨ ᱜᱷᱟᱱᱴᱤ ᱵᱟᱴᱚᱱ ᱡᱚᱴᱮᱫ ᱛᱟᱵᱚᱱ ᱯᱮ ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨ ᱱᱚᱝᱠᱟ ᱜᱮ ᱵᱷᱤᱰᱤᱭᱳ ᱠᱚ ᱧᱮᱞ ᱤᱫᱤ ᱞᱟᱹᱜᱤᱫ ᱛᱮᱜᱮ ᱟᱨ ᱛᱟᱲᱟᱜ ᱨᱮ ᱛᱟᱦᱮᱱ ᱛᱟᱵᱚᱱ ᱯᱮ᱾ ᱡᱚᱛᱚ ᱠᱚ ᱤᱥᱚᱨ ᱵᱷᱚᱨ ᱟᱯᱮ ᱢᱟ, ᱡᱚᱛᱚ ᱠᱚ ᱡᱤᱥᱩ ᱢᱟᱨᱟᱝ᱾ ᱟᱢᱮᱱ᱾